ᱛᱟᱦᱮᱸ ᱠᱟᱱᱟ ᱛᱮᱦᱮᱧ ᱚᱠᱟᱴᱟᱜ ᱠᱚᱠᱲᱟᱡᱷᱟᱲ ᱤᱱᱴᱟᱨ ᱠᱚᱞᱮᱡᱽ ᱥᱟᱱᱛᱟᱲ ᱥᱴᱩᱰᱮᱱᱴ ᱤᱭᱩᱱᱤᱭᱚᱱ ᱦᱚᱛᱮᱛᱮ ᱚᱠᱟᱴᱟᱜ ᱯᱷᱨᱮᱥᱟᱨᱥ ᱢᱤᱴ ᱠᱟᱢ ᱠᱮᱨᱤᱭᱟᱨ ᱠᱟᱣᱩᱱᱥᱤᱞᱤᱝ ᱦᱩᱭᱮᱱ, ᱥᱟᱹᱨᱤᱜᱮ ᱟᱹᱰᱤ ᱢᱚᱡᱽ ᱟᱨ ᱟᱹᱰᱤ ᱱᱟᱯᱟᱭ ᱦᱩᱭᱮᱱᱟ᱾ ᱟᱨ ᱱᱚᱣᱟ ᱨᱮ ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱫᱟ᱾ ᱟᱨ ᱛᱮᱦᱮᱧ ᱪᱮᱛᱟᱱ ᱵᱟᱹᱭᱥᱤ ᱞᱮᱠᱟᱛᱮ ᱛᱮᱦᱮᱧ ᱠᱚ ᱱᱮᱣᱛᱟ ᱞᱮᱫ ᱞᱮᱭᱟ ᱟᱨ ᱱᱚᱣᱟ ᱨᱮ ᱥᱮᱞᱮᱫ ᱞᱮᱱ ᱡᱚᱛᱚ ᱯᱟᱹᱴᱷᱩᱣᱟᱹ ᱠᱚᱜᱮ ᱟᱞᱮ ᱥᱮᱫ ᱠᱷᱚᱱ ᱦᱚᱸ ᱥᱩᱵᱷᱮᱪᱪᱷᱟ ᱞᱮ ᱮᱢᱟ ᱠᱚ ᱠᱟᱱᱟ, ᱡᱮᱢᱚᱱ ᱚᱞᱚᱜ ᱯᱟᱲᱦᱟᱜ ᱡᱤᱭᱚᱱ ᱨᱮᱭᱟᱜ ᱱᱚᱣᱟ ᱱᱟᱣᱟ ᱮᱛᱚᱦᱚᱵ, ᱱᱟᱣᱟ ᱡᱟᱛᱨᱟ ᱡᱮᱢᱚᱱ ᱢᱟᱨᱥᱟᱞ ᱨᱮᱱᱟᱜ ᱵᱟᱲᱮ ᱦᱩᱭ ᱠᱚᱜ ᱛᱟᱠᱚ ᱢᱟ᱾ ᱟᱨ ᱛᱮᱦᱮᱧ ᱥᱟᱹᱨᱤᱜᱮ ᱡᱚᱛᱚ ᱡᱟᱭᱜᱟ ᱨᱮ ᱯᱷᱨᱮᱥᱟᱨᱥ ᱦᱩᱭᱩᱜ ᱠᱟᱱᱟ, ᱟᱭᱢᱟ ᱦᱚᱲᱟᱜ ᱟᱭᱢᱟ ᱞᱮᱠᱟᱱᱟᱜ ᱯᱨᱚᱛᱤᱠᱨᱤᱭᱟ, ᱚᱱᱟᱨᱮ ᱟᱞᱮ ᱫᱚ ᱱᱤᱭᱟᱹ ᱜᱮᱞᱮ ᱢᱮᱱᱟ, ᱯᱨᱚᱛᱮᱠ ᱱᱤᱛᱚᱜ ᱫᱚ ᱱᱤᱭᱟᱹ ᱚᱠᱛᱮ ᱨᱮ ᱟᱵᱚᱨᱮᱱ ᱥᱴᱩᱰᱮᱱᱴᱥ ᱠᱚ ᱵᱟᱹᱲᱛᱤᱭᱮᱱᱟ, ᱵᱟᱲᱦᱟᱣ ᱮᱱᱟ ᱠᱚ᱾ ᱞᱟᱦᱟᱛᱮ ᱞᱮᱠᱟ ᱫᱚ ᱵᱟᱝ, ᱞᱟᱦᱟ ᱛᱮᱫᱚ ᱦᱚᱭᱛᱳ ᱢᱤᱫᱴᱮᱱ ᱠᱚᱞᱮᱡᱽ ᱨᱮ ᱯᱟᱸᱪ ᱪᱷᱚᱭ ᱡᱚᱱ ᱠᱚ ᱛᱟᱦᱮᱱ ᱠᱟᱱ ᱛᱟᱦᱮᱸᱜᱼᱟ, ᱢᱮᱱᱠᱷᱟᱱ ᱱᱤᱭᱟᱹ ᱚᱠᱛᱮ ᱨᱮ ᱛᱮᱦᱮᱧᱟᱜ ᱫᱤᱱ ᱨᱮᱫᱚ ᱟᱵᱚᱨᱮᱱ ᱥᱴᱩᱰᱮᱱᱴᱥ ᱯᱨᱚᱛᱮᱠᱴᱤ ᱠᱚᱞᱮᱡᱽ ᱨᱮ ᱟᱵᱚ ᱦᱚᱲ ᱜᱤᱫᱽᱨᱟᱹ ᱨᱮᱭᱟᱜ ᱯᱟᱨᱥᱮᱱᱴᱮᱡᱽ ᱟᱹᱰᱤ ᱵᱟᱹᱲᱛᱤ ᱟᱠᱟᱱᱟ, ᱡᱟᱹᱥᱛᱤ ᱟᱠᱟᱱᱟ᱾ ᱱᱚᱣᱟ ᱫᱚ ᱟᱵᱚ ᱞᱟᱹᱜᱤᱫ ᱫᱚ ᱢᱚᱡᱽ ᱞᱚᱠᱠᱷᱚᱱ ᱠᱟᱱᱟ᱾ ᱟᱨ ᱚᱱᱟ ᱠᱟᱨᱚᱱ ᱛᱮ ᱡᱚᱛᱚ ᱠᱚᱞᱮᱡᱽ ᱨᱮᱜᱮ ᱥᱟᱱᱛᱟᱲ ᱯᱷᱨᱮᱥᱟᱨᱥ ᱦᱩᱭ ᱦᱚᱪᱚᱭ ᱞᱮᱠᱟᱱ ᱢᱤᱫᱴᱮᱱ ᱠᱮᱯᱟᱥᱤᱴᱤ ᱱᱤᱭᱟᱹ ᱚᱠᱛᱮ ᱨᱮ ᱥᱟᱱᱛᱟᱲ ᱡᱟᱹᱛ ᱠᱚᱣᱟᱜ ᱦᱩᱭᱩᱜ ᱠᱟᱱ ᱛᱟᱠᱚᱣᱟ᱾ ᱱᱤᱭᱟᱹ ᱜᱮ᱾ ᱟᱪᱪᱷᱟ, ᱢᱟ, ᱛᱮᱦᱮᱧᱟᱜ ᱫᱤᱱ ᱨᱮ ᱧᱮᱞᱚᱜ ᱠᱟᱱᱟ ᱡᱮ ᱢᱤᱢᱤᱫ ᱠᱚᱞᱮᱡᱽ ᱨᱮ ᱤᱞᱮᱠᱥᱚᱱ ᱦᱩᱭᱩᱜ ᱠᱟᱱᱟ, ᱚᱱᱟ ᱨᱮ ᱟᱵᱚ ᱥᱟᱱᱛᱟᱲ ᱡᱟᱹᱛ ᱠᱚ ᱵᱟᱠᱚ ᱯᱟᱨᱴᱤᱥᱤᱯᱮᱴ ᱠᱟᱱᱟ, ᱟᱨ ᱚᱱᱟ ᱥᱮᱫ ᱞᱮᱠᱟᱛᱮ ᱥᱟᱱᱛᱟᱲ ᱥᱚᱢᱟᱡᱽ ᱨᱮ ᱞᱮᱠ ᱚᱯᱷ ᱞᱤᱰᱟᱨᱥᱤᱯ ᱨᱮᱭᱟᱜ ᱤᱭᱟᱹ ᱦᱩᱭᱩᱜ ᱠᱟᱱᱟ᱾ ᱱᱚᱣᱟ ᱵᱟᱵᱚᱫ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱚᱠᱟ ᱞᱮᱠᱟ ᱫᱤᱥᱟᱹᱜ ᱠᱟᱱᱟ? ᱴᱷᱤᱠ ᱜᱮᱭᱟ, ᱱᱚᱣᱟ ᱵᱟᱵᱚᱫ ᱛᱮᱫᱚ ᱱᱤᱭᱟᱹ ᱜᱤᱧ ᱢᱮᱱᱟ, ᱢᱤᱫ ᱫᱚ ᱟᱵᱚᱨᱮᱱ ᱯᱟᱹᱴᱷᱩᱣᱟᱹ ᱠᱚᱣᱟᱜ ᱢᱤᱫᱴᱮᱱ ᱟᱹᱰᱤ ᱞᱟᱹᱴᱩ ᱫᱩᱨᱵᱚᱞᱚᱛᱟ ᱠᱟᱱᱟ, ᱚᱠᱟᱴᱟᱜ ᱫᱚᱵᱚᱱ ᱢᱮᱱ ᱠᱮᱭᱟ ᱯᱷᱟᱭᱱᱮᱱᱥᱤᱭᱟᱞ ᱯᱨᱚᱵᱞᱮᱢ ᱢᱮᱱᱟᱜᱼᱟ᱾ ᱟᱨ ᱫᱚᱥᱟᱨ ᱛᱮᱵᱚᱱ ᱧᱮᱞ ᱞᱮᱠᱷᱟᱱ ᱱᱤᱛ ᱫᱷᱟᱹᱵᱤᱡ ᱛᱮᱦᱚᱸ ᱤᱞᱮᱠᱥᱚᱱ ᱨᱮ ᱡᱤᱛᱟᱹᱜ ᱞᱟᱹᱜᱤᱫ ᱛᱮ ᱥᱟᱯᱷᱤᱥᱤᱭᱮᱱᱴ ᱥᱴᱩᱰᱮᱱᱴ ᱫᱚ ᱵᱟᱹᱱᱩᱜ ᱠᱚ ᱛᱟᱵᱚᱱᱟ᱾ ᱵᱚᱞᱮ ᱡᱮ ᱢᱤᱫᱴᱮᱱ ᱠᱚᱞᱮᱡᱽ ᱨᱮ ᱡᱮ ᱛᱩᱞᱚᱱᱟᱢᱩᱞᱚᱠ ᱵᱷᱟᱵᱮ ᱮᱴᱟᱜ ᱡᱟᱹᱛ ᱠᱚ ᱥᱟᱞᱟᱜ ᱵᱚᱱ ᱠᱚᱢᱯᱮᱭᱟᱨ ᱞᱮᱠᱚ ᱠᱷᱟᱱ ᱟᱵᱚᱨᱮᱱ ᱥᱴᱩᱰᱮᱱᱴ ᱫᱚ ᱩᱱᱟᱹᱜ ᱫᱚ ᱵᱟᱹᱱᱩᱜ ᱠᱚᱣᱟ ᱡᱮ ᱟᱵᱚ ᱡᱟᱹᱛ ᱨᱮᱭᱟᱜ ᱥᱮᱱᱴᱤᱢᱮᱱᱴ ᱱᱤᱭᱮᱛᱮ ᱟᱵᱚᱨᱮᱱ ᱜᱤᱫᱽᱨᱟᱹ ᱠᱚ ᱡᱤᱛᱟᱹᱣ ᱫᱟᱲᱮᱭᱟᱜᱼᱟ ᱥᱮ ᱠᱚ ᱞᱟᱦᱟ ᱫᱟᱲᱮᱭᱟᱜᱼᱟ᱾ ᱟᱹᱰᱤ ᱠᱚᱢ ᱚᱱᱠᱟᱱ ᱥᱴᱩᱰᱮᱱᱴ ᱦᱚᱭᱛᱳ ᱢᱮᱱᱟᱜ ᱠᱚᱣᱟ ᱟᱛᱳ ᱫᱤᱦᱟᱹᱛ ᱠᱷᱚᱱ ᱠᱚ ᱦᱤᱡᱩᱜ ᱠᱟᱱ ᱠᱟᱨᱚᱱ ᱛᱮ ᱟᱠᱚᱣᱟᱜ ᱠᱳᱣᱟᱞᱤᱴᱤᱥ ᱠᱚ ᱞᱮᱠᱟᱛᱮ ᱮᱴᱟᱜ ᱡᱟᱹᱛ ᱠᱚ ᱮᱴᱨᱟᱠᱴ ᱠᱟᱛᱮ ᱟᱠᱚ ᱠᱚ ᱡᱤᱛᱟᱹᱣ ᱫᱟᱲᱮᱭᱟᱜᱼᱟ, ᱚᱱᱠᱟᱱᱟᱜ ᱠᱮᱯᱟᱥᱤᱴᱤ ᱦᱚᱭᱛᱳ ᱛᱮᱦᱮᱧ ᱫᱷᱟᱹᱵᱤᱡ ᱛᱮ ᱵᱟᱝ ᱵᱤᱞᱰ ᱟᱯ ᱠᱟᱱᱟ᱾ ᱟᱥ ᱵᱚᱱ ᱫᱚᱦᱚᱭᱟ ᱡᱟᱹᱨᱩᱲ ᱜᱮ ᱟᱵᱚᱨᱮᱱ ᱜᱤᱫᱽᱨᱟᱹ ᱠᱚ, ᱟᱵᱚᱨᱮᱱ ᱯᱟᱹᱴᱷᱩᱣᱟᱹ ᱠᱚ ᱠᱩᱨᱩᱢᱩᱴᱩᱭᱟ ᱟᱨ ᱥᱟᱨᱮᱡ ᱠᱟᱱ ᱫᱤᱱ ᱨᱮ ᱡᱟᱹᱨᱩᱲ ᱜᱮᱠᱚ ᱚᱱᱟ ᱠᱮᱯᱟᱥᱤᱴᱤ ᱠᱚ ᱵᱮᱱᱟᱣ ᱨᱟᱠᱟᱵᱟ ᱟᱨ ᱟᱵᱚᱨᱮᱱ ᱜᱤᱫᱽᱨᱟᱹ ᱠᱚᱦᱚᱸ ᱥᱟᱨᱮᱡ ᱫᱤᱱ ᱨᱮᱠᱚ ᱤᱞᱮᱠᱥᱚᱱ ᱨᱮ ᱯᱨᱚᱛᱤᱫᱚᱱᱫᱤᱛᱟ ᱮᱢ ᱞᱮᱠᱟ ᱢᱤᱫᱴᱮᱱ ᱠᱮᱯᱟᱥᱤᱴᱤ ᱠᱚ ᱵᱮᱱᱟᱣᱟ᱾ ᱛᱮᱦᱮᱧ ᱠᱚᱠᱲᱟᱡᱷᱟᱲ ᱤᱱᱴᱟᱨ ᱠᱚᱞᱮᱡᱽ ᱥᱟᱱᱛᱟᱞ ᱥᱴᱩᱰᱮᱱᱴ ᱤᱭᱩᱱᱤᱭᱚᱱ ᱥᱟᱶᱛᱮ ᱚᱞ ᱥᱟᱱᱛᱟᱞ ᱥᱴᱩᱰᱮᱱᱴ ᱤᱭᱩᱱᱤᱭᱚᱱ ᱠᱳᱞᱟᱵᱚᱨᱮᱥᱚᱱ ᱠᱟᱛᱮ ᱛᱚ ᱠᱚᱠᱲᱟᱡᱷᱟᱲ ᱨᱮ ᱢᱮᱱᱟᱜ ᱢᱚᱰᱮᱞ ᱤᱭᱩᱱᱤᱵᱷᱟᱨᱥᱤᱴᱤ ᱨᱮᱭᱟᱜ ᱡᱟᱣᱦᱚᱨᱞᱟᱞ ᱱᱤᱞᱮᱥᱣᱚᱨ ᱵᱚᱨᱢᱚ ᱚᱰᱤᱴᱳᱨᱤᱭᱟᱢ ᱦᱚᱞ ᱨᱮ ᱛᱮᱦᱮᱧ ᱥᱮᱠᱮᱱᱰ ᱫᱷᱟᱣᱟᱜ ᱥᱟᱱᱛᱟᱞ ᱯᱷᱨᱮᱥᱟᱨᱥ ᱠᱟᱢ ᱠᱮᱨᱤᱭᱟᱨ ᱠᱟᱣᱩᱱᱥᱤᱞᱤᱝ ᱛᱮᱦᱮᱧ ᱟᱹᱰᱤ ᱡᱟᱠ ᱡᱚᱢᱚᱠ ᱛᱮ ᱱᱚᱰᱮ ᱢᱟᱱᱟᱣ ᱦᱩᱭᱱᱟ᱾ ᱟᱨ ᱠᱷᱟᱹᱞᱤ ᱛᱮᱦᱮᱧ ᱱᱚᱰᱮ ᱫᱚ, ᱱᱚᱰᱮ ᱢᱚᱛᱚᱡ ᱠᱟ ᱚᱱᱟ ᱫᱚ ᱵᱟᱝ, ᱪᱟᱞᱟᱣᱮᱱ ᱵᱟᱨ-ᱯᱮ ᱫᱤᱱ ᱠᱷᱚᱱ ᱞᱟᱜᱟᱛᱟᱨ BTC area ᱥᱮ BTR area ᱨᱮ ᱛᱤᱱᱟᱹᱜ ᱡᱮᱞᱟ ᱢᱮᱱᱟᱜᱼᱟ, ᱡᱚᱛᱚ ᱡᱮᱞᱟ ᱨᱮᱜᱮ ᱯᱟᱹᱴᱷᱩᱣᱟᱹ ᱠᱚ ᱯᱟᱲᱦᱟᱣ ᱥᱮᱫ ᱞᱮᱠᱟᱛᱮ ᱟᱹᱰᱤ ᱟᱸᱴ ᱠᱚ ᱞᱟᱠᱮᱨ ᱠᱟᱱ ᱛᱟᱵᱚᱱᱟ ᱟᱨ ᱯᱟᱲᱦᱟᱣ ᱥᱮᱫ ᱞᱮᱠᱟᱛᱮ ᱟᱹᱰᱤ ᱟᱸᱴ ᱠᱚ ᱟᱜᱽᱨᱚᱦᱚ ᱥᱮᱫ ᱞᱮᱠᱟᱛᱮ ᱠᱚ ᱦᱮᱡ ᱠᱟᱱ ᱛᱟᱵᱚᱱᱟ᱾ ᱛᱚ ᱩᱱᱠᱩ ᱠᱚ ᱯᱟᱲᱦᱟᱜ ᱜᱤᱫᱽᱨᱟᱹ ᱛᱮᱦᱮᱧ ᱟᱠᱚ ᱛᱮ ᱟᱠᱚᱣᱟᱜ ᱯᱚᱨᱤᱥᱨᱚᱢ ᱠᱟᱛᱮ, ᱟᱠᱚᱣᱟᱜ ᱠᱚᱥᱴᱚ ᱥᱮᱫ ᱞᱮᱠᱟᱛᱮ ᱛᱮᱦᱮᱧ ᱱᱚᱣᱟ ᱯᱨᱳᱜᱨᱟᱢ ᱟᱠᱚ ᱠᱚ ᱮᱨᱮᱧᱡᱽᱢᱮᱱᱴ ᱠᱮᱫᱟ, ᱛᱟᱠᱤ ᱦᱤᱡᱩᱜ ᱠᱟᱱ ᱯᱟᱲᱦᱟᱜ ᱠᱟᱱ ᱱᱟᱣᱟ ᱱᱟᱣᱟ ᱮᱰᱢᱤᱥᱚᱱ ᱠᱟᱱ ᱜᱤᱫᱽᱨᱟᱹ ᱱᱚᱰᱮ ᱩᱱᱠᱩ ᱠᱚᱣᱟᱜ ᱴᱮᱞᱮᱱᱴ ᱠᱚ ᱧᱮᱞ ᱫᱟᱲᱮᱭᱟᱜᱼᱟ, ᱩᱱᱠᱩ ᱠᱚ ᱡᱟᱛᱮ ᱪᱮᱫ ᱞᱮᱠᱟ ᱯᱟᱲᱦᱟᱜ ᱡᱟᱹᱨᱩᱲᱟ, ᱩᱱᱠᱩ ᱠᱚᱣᱟᱜ ᱠᱮᱨᱤᱭᱟᱨ ᱥᱟᱶᱛᱮ ᱡᱟᱹᱛ ᱨᱮᱭᱟᱜ ᱠᱟᱛᱷᱟ ᱠᱚ ᱱᱚᱰᱮ ᱜᱟᱯᱟᱞᱢᱟᱨᱟᱣ ᱦᱩᱭᱱᱟ᱾ ᱟᱨ ᱛᱮᱦᱮᱧ ᱡᱮ ᱱᱚᱰᱮ ᱠᱚᱠᱲᱟᱡᱷᱟᱲ ᱤᱱᱴᱟᱨ ᱠᱚᱞᱮᱡᱽ ᱥᱟᱱᱛᱟᱞ ᱥᱴᱩᱰᱮᱱᱴ ᱤᱭᱩᱱᱤᱭᱚᱱ ᱱᱚᱰᱮ ᱠᱚ ᱦᱩᱭ ᱦᱚᱪᱚ ᱠᱮᱫ, ᱛᱮᱦᱮᱧ ᱟᱥᱟᱢ ᱫᱤᱥᱚᱢ ᱨᱮᱱ ᱥᱟᱱᱛᱟᱲ ᱠᱚ ᱞᱟᱹᱜᱤᱫ ᱟᱹᱰᱤ ᱢᱟᱨᱟᱝ ᱜᱚᱨᱚᱵᱽ ᱨᱮᱭᱟᱜ ᱵᱤᱥᱚᱭ ᱠᱟᱱᱟ᱾ ᱛᱮᱦᱮᱧ ᱟᱥᱟᱢ ᱨᱮ ᱚᱠᱟᱴᱟᱜ ᱤᱭᱩᱱᱤᱵᱷᱟᱨᱥᱤᱴᱤ ᱨᱮᱦᱚᱸ ᱯᱷᱨᱮᱥᱟᱨᱥ ᱵᱟᱝ ᱦᱩᱭ ᱠᱟᱱ ᱛᱟᱦᱮᱱᱟ, ᱱᱤᱭᱟᱹ ᱵᱟᱨ ᱥᱮᱠᱮᱱᱰ ᱯᱷᱨᱮᱥᱟᱨᱥ ᱫᱚ ᱛᱮᱦᱮᱧ ᱪᱮᱫ ᱢᱮᱛᱟᱜᱼᱟ ᱵᱚᱰᱳᱞᱮᱱᱰ ᱤᱭᱩᱱᱤᱵᱷᱟᱨᱥᱤᱴᱤ ᱨᱮ ᱚᱰᱤᱴᱳᱨᱤᱭᱟᱢ ᱨᱮ ᱦᱩᱭᱱᱟ᱾ ᱟᱨ ᱛᱮᱦᱮᱧ ᱱᱚᱣᱟ ᱜᱮ ᱟᱞᱮ ᱯᱟᱹᱴᱷᱩᱣᱟᱹ ᱥᱟᱶᱛᱟ ᱞᱮ ᱜᱟᱯᱟᱞᱢᱟᱨᱟᱣ ᱠᱚᱣᱟ᱾ ᱛᱚ ᱱᱩᱠᱩ ᱠᱟᱱ ᱜᱮᱭᱟ ᱠᱚ ᱟᱵᱚᱨᱮᱱ ᱵᱷᱚᱵᱤᱥᱥᱚᱛ ᱡᱮᱱᱟᱨᱮᱥᱚᱱ ᱨᱮᱱ ᱟᱹᱭᱩᱨ ᱠᱚ, ᱱᱩᱠᱩ ᱠᱟᱱ ᱜᱮᱭᱟ ᱠᱚ ᱞᱤᱰᱟᱨ ᱠᱚ, ᱟᱨ ᱱᱩᱠᱩ ᱴᱷᱮᱱ ᱜᱮ ᱡᱟᱛᱮ ᱵᱷᱚᱵᱤᱥᱥᱚᱛ ᱢᱤᱫ ᱫᱤᱱ ᱦᱤᱞᱳᱜ ᱥᱚᱢᱟᱡᱽ ᱠᱚ ᱥᱮᱯᱮᱧᱟ᱾ ᱟᱨ ᱚᱱᱟ ᱤᱭᱟᱹᱛᱮ ᱯᱟᱲᱦᱟᱣ ᱥᱟᱶ ᱥᱟᱶᱛᱮ ᱟᱠᱚᱣᱟᱜ ᱥᱠᱤᱞ, ᱯᱟᱲᱦᱟᱣ ᱥᱟᱶ ᱥᱟᱶᱛᱮ ᱥᱚᱢᱟᱡᱽ, ᱯᱟᱲᱦᱟᱣ ᱥᱟᱶ ᱥᱟᱶᱛᱮ ᱵᱷᱟᱥᱟ, ᱠᱟᱞᱪᱟᱨ, ᱥᱟᱝᱥᱠᱨᱤᱛᱤ, ᱰᱨᱮᱥ, ᱦᱚᱨᱚᱜ ᱵᱟᱸᱫᱮ ᱪᱮᱫ ᱞᱮᱠᱟᱛᱮ ᱟᱵᱚ ᱥᱟᱱᱛᱟᱲ ᱡᱟᱹᱛ ᱦᱤᱥᱟᱹᱵ ᱛᱮ ᱢᱤᱫ ᱫᱤᱱ ᱦᱤᱞᱳᱜ ᱵᱤᱥᱥᱚ ᱫᱚᱨᱵᱟᱨ ᱨᱮ ᱟᱵᱚᱣᱟᱜ ᱯᱚᱨᱤᱪᱚᱭ ᱵᱚᱱ ᱩᱫᱩᱜ ᱫᱟᱲᱮᱭᱟᱜᱼᱟ, ᱡᱟᱹᱛ ᱞᱮᱠᱟᱛᱮ ᱪᱮᱫ ᱞᱮᱠᱟᱛᱮ ᱵᱚᱱ ᱧᱮᱞ ᱧᱟᱢ ᱦᱚᱪᱚᱜᱼᱟ, ᱚᱱᱟ ᱨᱮᱭᱟᱜ ᱡᱚᱛᱷᱮᱥᱴᱚ ᱛᱮᱦᱮᱧ ᱡᱟᱭᱜᱟ ᱫᱚ ᱯᱷᱟᱸᱠᱟ ᱯᱷᱟᱭᱟᱲ ᱵᱷᱟᱵᱮ ᱜᱟᱯᱟᱞᱢᱟᱨᱟᱣ ᱦᱩᱭᱱᱟ᱾ ᱟᱨ ᱥᱴᱩᱰᱮᱱᱴ ᱠᱚ ᱟᱹᱰᱤ ᱨᱟᱹᱥᱠᱟᱹ ᱠᱚ ᱵᱩᱡᱷᱟᱹᱣᱮᱫ ᱠᱟᱱᱟ, ᱟᱹᱰᱤ ᱮᱱᱠᱟᱨᱮᱡᱽ ᱠᱚ ᱧᱟᱢ ᱠᱮᱫᱟ᱾ ᱟᱨ ᱚᱱᱟ ᱞᱮᱠᱟᱛᱮ ᱟᱥ ᱵᱚᱱ ᱫᱚᱦᱚᱭᱟ ᱱᱩᱠᱩ ᱠᱚ ᱯᱟᱹᱴᱷᱩᱣᱟᱹ ᱥᱮᱫ ᱞᱮᱠᱟᱛᱮ ᱟᱵᱚ ᱥᱟᱱᱛᱟᱲ ᱡᱟᱹᱛ ᱚᱠᱟ ᱵᱚᱱ ᱟᱥᱚᱜ ᱠᱟᱱ ᱡᱮ ᱟᱞᱮ ᱫᱚᱞᱮ ᱱᱤᱪᱟᱹᱲ ᱜᱮᱭᱟ, ᱟᱞᱮ ᱨᱮᱱ ᱯᱟᱲᱦᱟᱣ ᱠᱩᱲᱤ ᱠᱚᱲᱟ ᱫᱚ ᱵᱟᱹᱱᱩᱜ ᱠᱚ ᱛᱟᱞᱮᱭᱟ, ᱛᱮᱦᱮᱧ ᱟᱞᱮ ᱫᱚᱞᱮ ᱪᱮᱫ ᱢᱮᱛᱟᱜᱼᱟ ᱨᱮᱸᱜᱮᱡ ᱜᱮᱭᱟ, ᱚᱠᱟ ᱠᱚ ᱦᱩᱫᱤᱥᱮᱫ ᱠᱟᱱ ᱛᱮᱦᱮᱧ ᱱᱚᱰᱮ ᱞᱟᱦᱮ ᱞᱟᱦᱮ ᱛᱮ ᱱᱚᱣᱟ ᱡᱤᱱᱤᱥ ᱫᱚ ᱪᱟᱵᱟᱜ ᱠᱟᱱ ᱛᱟᱵᱚᱱᱟ, ᱱᱤᱛᱚᱜ ᱯᱟᱲᱦᱟᱣ ᱥᱮᱫ ᱠᱚ ᱦᱮᱡ ᱠᱟᱱ ᱛᱟᱵᱚᱱᱟ᱾ ᱛᱮᱦᱮᱧ ᱱᱚᱣᱟ ᱠᱚᱞᱮᱡᱽ, ᱱᱚᱣᱟ ᱚᱰᱤᱴᱳᱨᱤᱭᱟᱢ ᱦᱚᱞ ᱨᱮᱜᱮ ᱟᱭᱢᱟ ᱞᱮ ᱧᱟᱢ ᱠᱮᱫ ᱠᱚᱣᱟ, ᱚᱠᱚᱭ ᱪᱚ ᱤᱧᱡᱤᱱᱤᱭᱟᱨ ᱨᱮᱠᱚ ᱯᱟᱲᱦᱟᱜ ᱠᱟᱱᱟ, ᱚᱠᱚᱭ ᱪᱚ MBBS ᱨᱮᱠᱚ ᱯᱟᱲᱦᱟᱜ ᱠᱟᱱᱟ, ᱚᱠᱚᱭ ᱱᱟᱨᱥᱤᱝ ᱨᱮᱠᱚ ᱯᱟᱲᱦᱟᱜ ᱠᱟᱱᱟ, ᱚᱠᱚᱭ BSc ᱫᱟᱠᱚ, ᱚᱠᱚᱭ BCom ᱫᱟᱠᱚ, ᱚᱠᱚᱭ MSc ᱫᱟᱠᱚ, MA ᱫᱟᱠᱚ᱾ ᱛᱚ ᱟᱭᱢᱟ ᱰᱷᱮᱨ ᱛᱮᱦᱮᱧ ᱟᱵᱚ ᱵᱚᱱ ᱧᱮᱞ ᱠᱮᱫ ᱠᱚᱣᱟ ᱱᱚᱰᱮᱱ ᱠᱚ, ᱚᱠᱚᱭ ᱱᱚᱰᱮᱱ ᱢᱚᱛᱚ, ᱢᱮᱱᱠᱷᱟᱱ ᱵᱟᱹᱠᱤ ᱮᱴᱟᱜ ᱮᱴᱟᱜ ᱰᱤᱥᱴᱨᱤᱠᱴ ᱨᱮ ᱚᱠᱟ ᱠᱚ ᱦᱩᱭᱩᱜ ᱠᱟᱱ, ᱚᱸᱰᱮ ᱢᱟ ᱟᱨᱦᱚᱸ ᱟᱭᱢᱟ ᱜᱮ ᱥᱴᱩᱰᱮᱱᱴ ᱢᱮᱱᱟᱜ ᱠᱚ ᱛᱟᱵᱚᱱᱟ᱾ ᱛᱮᱦᱮᱧ ᱚᱱᱟ ᱤᱭᱟᱹ ᱛᱮᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱱᱚᱣᱟ ᱵᱚᱰᱳᱞᱮᱱᱰ ᱤᱭᱩᱱᱤᱵᱷᱟᱨᱥᱤᱴᱤ ᱨᱮᱭᱟᱜ ᱚᱰᱤᱴᱳᱨᱤᱭᱟᱢ ᱦᱚᱞ ᱨᱮ ᱚᱠᱟ ᱦᱩᱭᱮᱱ, ᱠᱷᱟᱹᱞᱤ ᱱᱚᱣᱟ ᱮᱥᱠᱟᱨ ᱢᱚᱛᱚ ᱫᱚ ᱵᱟᱝ, ᱛᱮᱦᱮᱧ ᱱᱚᱣᱟ ᱯᱷᱨᱮᱥᱟᱨᱥ ᱡᱟᱛᱮ CIT ᱨᱮ ᱦᱩᱭᱩᱜ, ᱥᱮᱱᱴᱨᱟᱞ ᱤᱱᱥᱴᱤᱴᱤᱭᱩᱴ ᱚᱯᱷ ᱴᱮᱠᱱᱳᱞᱚᱡᱤ, ᱱᱚᱣᱟ ᱯᱷᱨᱮᱥᱟᱨᱥ ᱡᱩᱫᱤ IIT ᱨᱮ, ᱤᱱᱰᱤᱭᱟᱱ ᱤᱱᱥᱴᱤᱴᱤᱭᱩᱴ ᱚᱯᱷ ᱴᱮᱠᱱᱳᱞᱚᱡᱤ ᱴᱮᱠᱱᱳᱞᱚᱡᱤ ᱨᱮ ᱦᱩᱭᱩᱜ, ᱫᱤᱞᱞᱤ ᱨᱮᱭᱟᱜ ᱪᱮᱫ ᱢᱮᱛᱟᱜ ᱡᱚᱣᱟᱦᱚᱨᱞᱟᱞ ᱱᱮᱦᱨᱩ ᱤᱭᱩᱱᱤᱵᱷᱟᱨᱥᱤᱴᱤ ᱨᱮ ᱡᱟᱛᱮ ᱦᱩᱭᱩᱜ, ᱥᱮᱱᱴᱨᱟᱞ ᱤᱭᱩᱱᱤᱵᱷᱟᱨᱥᱤᱴᱤ ᱨᱮ ᱦᱩᱭᱩᱜ, ᱛᱮᱦᱮᱧ ᱞᱟᱹᱴᱩ ᱞᱟᱹᱴᱩ ᱤᱱᱥᱴᱤᱴᱤᱭᱩᱴ, ᱚᱱᱩᱥᱴᱷᱟᱱ ᱟᱨ ᱯᱨᱚᱛᱤᱥᱴᱷᱟᱱ ᱢᱮᱱᱟᱜ, ᱱᱚᱣᱟ ᱞᱮᱵᱮᱞ ᱨᱮ ᱡᱟᱛᱮ ᱟᱵᱚᱨᱮᱱ ᱥᱴᱩᱰᱮᱱᱴ ᱠᱚ ᱪᱟᱞᱟᱜ ᱟᱨ ᱚᱸᱰᱮ ᱠᱚ ᱯᱟᱲᱦᱟᱜ, ᱚᱸᱰᱮ ᱡᱟᱛᱮ ᱯᱷᱨᱮᱥᱟᱨᱥ ᱠᱚ ᱦᱩᱭ ᱦᱚᱪᱚᱭ ᱥᱮᱫ ᱞᱮᱠᱟᱛᱮ ᱛᱮᱦᱮᱧ ᱟᱵᱚ ᱡᱟᱹᱛ ᱨᱮᱭᱟᱜ ᱢᱤᱫᱴᱮᱱ ᱟᱹᱨᱥᱤ, ᱚᱠᱟᱴᱟᱜ ᱟᱹᱨᱥᱤ ᱛᱮᱫᱚ ᱫᱤᱥᱚᱢ ᱨᱮᱱ ᱦᱚᱲ ᱠᱚ ᱟᱹᱨᱥᱤ ᱯᱟᱲᱟᱣ ᱟᱨ ᱚᱱᱟ ᱪᱮᱫ ᱠᱚ ᱢᱮᱛᱟᱜᱼᱟ, ᱛᱮᱦᱮᱧ ᱫᱤᱥᱚᱢ ᱨᱮᱱ ᱦᱚᱲ ᱠᱚ ᱨᱟᱹᱥᱠᱟᱹ ᱚᱱᱟ ᱵᱟᱵᱚᱛ ᱨᱮ᱾ ᱟᱨ ᱚᱱᱟ ᱤᱭᱟᱹᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱥᱮᱱ ᱠᱷᱚᱱ ᱛᱮᱦᱮᱧ ᱱᱩᱠᱩ ᱚᱠᱟᱴᱟᱜ ᱠᱚᱠᱲᱟᱡᱷᱟᱲ ᱤᱱᱴᱟᱨ ᱠᱚᱞᱮᱡᱽ ᱛᱮᱦᱮᱧ ᱠᱚ ᱦᱩᱭ ᱦᱚᱪᱚ ᱠᱮᱫ ᱥᱮᱠᱮᱱᱰ ᱯᱷᱨᱮᱥᱟᱨ, ᱥᱟᱱᱛᱟᱲ ᱯᱷᱨᱮᱥᱟᱨ, ᱚᱱᱟ ᱤᱭᱟᱹᱛᱮ ᱟᱭᱢᱟ ᱟᱭᱢᱟ ᱱᱩᱠᱩ ᱠᱚᱝᱜᱨᱮᱪᱩᱞᱮᱥᱚᱱ ᱞᱮ ᱮᱢᱟ ᱠᱚ ᱠᱟᱱᱟ᱾ ᱩᱱᱠᱩ ᱥᱴᱩᱰᱮᱱᱴ ᱠᱚ ᱟᱵᱚ ᱵᱚᱱ ᱧᱮᱞᱮᱫ ᱠᱟᱱ ᱜᱮᱭᱟ, ᱟᱵᱚᱣᱟᱜ ᱥᱚᱢᱟᱡᱽ ᱥᱳᱥᱟᱭᱴᱤ ᱨᱮ ᱯᱟᱲᱦᱟᱣ ᱦᱚᱲ ᱫᱚ ᱟᱹᱰᱤ ᱟᱸᱴ ᱠᱚ ᱨᱟᱠᱟᱵ ᱦᱮᱡ ᱮᱱ ᱛᱟᱵᱚᱱᱟ, ᱵᱟᱝ ᱯᱟᱲᱦᱟᱣ ᱦᱚᱲ ᱫᱚ ᱵᱟᱹᱲᱤᱡ ᱥᱮᱫ ᱠᱚ ᱪᱟᱞᱟᱜ ᱠᱟᱱᱟ᱾ ᱛᱚ ᱛᱮᱦᱮᱧ ᱛᱤᱱᱟᱹᱜ ᱥᱴᱩᱰᱮᱱᱴ ᱠᱚ ᱦᱮᱡ ᱠᱟᱱᱟ, ᱱᱩᱠᱩ ᱥᱟᱶᱛᱮ ᱱᱚᱣᱟ ᱜᱮ ᱜᱟᱯᱟᱞᱢᱟᱨᱟᱣ ᱦᱩᱭᱱᱟ, ᱡᱟᱛᱮ ᱯᱨᱚᱛᱮᱠ ᱥᱴᱩᱰᱮᱱᱴ ᱯᱨᱚᱛᱮᱠ ᱟᱠᱚᱨᱮᱱ ᱥᱚᱸᱜᱮ ᱦᱤᱥᱟᱹᱵ ᱛᱮ ᱡᱟᱛᱮ ᱠᱚ ᱜᱟᱯᱟᱞᱢᱟᱨᱟᱣ ᱠᱚ, ᱟᱨ ᱟᱠᱚᱣᱟᱜ ᱚᱠᱟᱴᱟᱜ ᱱᱮᱥᱟ ᱫᱨᱚᱵᱽᱵᱚ, ᱚᱠᱟᱴᱟᱜ ᱯᱷᱟᱞᱴᱩᱢᱤ, ᱚᱠᱟᱴᱟᱜ ᱟᱠᱚᱣᱟᱜ ᱵᱟᱹᱲᱤᱡᱟᱜ ᱰᱟᱦᱟᱨ ᱛᱮᱠᱚ ᱪᱟᱞᱟᱜ ᱠᱟᱱ, ᱡᱟᱛᱮ ᱚᱱᱛᱮ ᱠᱷᱚᱱ ᱩᱱᱠᱩ ᱵᱟᱧᱪᱟᱣ ᱟᱹᱜᱩ ᱠᱚ ᱞᱟᱹᱜᱤᱫ ᱫᱚ ᱡᱚᱛᱚ ᱦᱚᱲᱟᱜ ᱫᱟᱭᱤᱛᱛᱚ ᱟᱨ ᱠᱚᱨᱛᱚᱵᱽᱵᱚ ᱠᱟᱱᱟ᱾ ᱱᱚᱣᱟ ᱜᱮ ᱛᱮᱦᱮᱧ ᱟᱞᱮ ᱞᱮ ᱜᱟᱯᱟᱞᱢᱟᱨᱟᱣ ᱠᱮᱫᱟ᱾ ᱛᱮᱦᱮᱧ ᱠᱷᱟᱹᱞᱤ ᱤᱭᱩᱱᱤᱵᱷᱟᱨᱥᱤᱴᱤ ᱨᱮ ᱜᱟᱞᱢᱟᱨᱟᱣ ᱢᱚᱛᱚᱡ ᱫᱚ ᱵᱟᱝ, ᱛᱮᱦᱮᱧ ᱚᱠᱟ ᱠᱚ ᱡᱤᱱᱤᱥ ᱟᱵᱚᱣᱟᱜ ᱵᱷᱮᱴᱤ ᱵᱟᱹᱲᱤᱡᱚᱜ ᱠᱟᱱ, ᱡᱮᱞᱮᱠᱟ ME school, ᱡᱮᱞᱮᱠᱟ ᱦᱟᱭ ᱥᱠᱩᱞ, ᱛᱚ ᱱᱚᱣᱟ ᱞᱮᱵᱮᱞ ᱨᱮᱦᱚᱸ ᱟᱞᱮ ᱞᱮ ᱵᱚᱞᱚᱜᱼᱟ ᱠᱮᱨᱤᱭᱟᱨ ᱠᱟᱣᱩᱱᱥᱮᱞᱤᱝ ᱟᱨ ᱠᱮᱨᱤᱭᱟᱨ ᱜᱟᱭᱰᱮᱱᱥ ᱥᱮᱫ ᱞᱮᱠᱟᱛᱮ᱾ ᱟᱨ ᱚᱸᱰᱮ ᱠᱷᱚᱱ ᱜᱮ ᱩᱱᱠᱩ ᱥᱴᱩᱰᱮᱱᱴ ᱡᱟᱛᱮ ᱵᱟᱹᱲᱤᱡᱟᱜ ᱡᱤᱱᱤᱥ ᱪᱮᱫ ᱠᱟᱱᱟ, ᱢᱚᱡᱟᱜ ᱡᱤᱱᱤᱥ ᱪᱮᱫ ᱠᱟᱱᱟ, ᱚᱱᱟ ᱰᱤᱯᱷᱟᱨᱮᱱᱥ ᱩᱱᱠᱩ ᱵᱟᱠᱚ ᱵᱩᱡᱷᱟᱹᱣ ᱧᱟᱢ ᱠᱟᱜᱼᱟ᱾ ᱟᱨ ᱚᱱᱟ ᱠᱚ ᱠᱷᱚᱱ ᱢᱚᱡᱟᱜ ᱡᱤᱱᱤᱥ ᱩᱱᱠᱩ ᱞᱟᱹᱭ ᱟᱨ ᱩᱫᱩᱜ ᱵᱷᱮᱜᱟᱨ ᱠᱟᱛᱮ ᱥᱮᱯᱮᱧ ᱨᱟᱠᱟᱵ ᱠᱚ ᱨᱮᱜᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱮᱦᱮᱧ ᱯᱨᱚᱛᱤᱡᱽᱧᱟ ᱵᱚᱫᱽᱫᱷᱚ ᱜᱮᱭᱟ ᱟᱨᱠᱤ᱾ ᱮᱴᱟᱜ ᱡᱟᱹᱛ ᱠᱚᱨᱮ ᱛᱚ